ᱴᱷᱟᱹᱠᱩᱨ ᱫᱚ ᱴᱷᱟᱹᱠᱩᱨ ᱡᱤᱣᱤ ᱠᱚ ᱢᱮᱛᱟᱭᱟ᱾ ᱱᱩᱭ ᱞᱤᱴᱟᱹ ᱨᱮᱱ ᱟᱜ ᱜᱮ ᱛᱟᱭᱚᱢ ᱫᱟᱨᱟᱢ ᱨᱮ ᱟᱵᱚ ᱫᱚ ᱢᱟᱨᱟᱝ ᱵᱩᱨᱩ ᱨᱩᱯ ᱨᱮ᱾ ᱞᱤᱴᱟᱹ ᱧᱩᱛᱩᱢ ᱨᱮ ᱟᱵᱚᱣᱟᱜ ᱵᱚᱸᱜᱟ ᱵᱩᱨᱩ ᱵᱟᱹᱱᱩᱜ ᱟᱱ᱾ ᱞᱤᱴᱟᱹ ᱧᱩᱛᱩᱢ ᱫᱚ ᱟᱵᱚᱣᱟᱜ ᱱᱮᱢᱟᱪᱟᱨ ᱢᱮᱱᱟᱜ ᱟᱱ᱾ ᱞᱤᱴᱟᱹ ᱧᱩᱛᱩᱢ ᱛᱮ ᱟᱵᱚᱣᱟᱜ ᱥᱮᱨᱢᱟᱯᱩᱨᱤ ᱨᱮ ᱡᱟ ᱠᱟᱹᱢᱤ ᱦᱚᱨᱟ ᱞᱤᱴᱟᱹᱭ ᱠᱟᱹᱢᱤᱭᱮᱫᱟ, ᱢᱚᱧᱪᱚ ᱨᱮ ᱞᱤᱴᱟᱹ, ᱡᱟᱦᱮᱨ ᱵᱩᱰᱷᱤ ᱥᱮ ᱡᱟᱦᱮᱨ ᱮᱨᱟ ᱥᱮ ᱱᱤᱛᱚᱜ ᱟᱵᱚ ᱛᱟᱞᱟᱨᱮ ᱡᱟᱦᱮᱨ ᱟᱭᱳ ᱟᱨ ᱫᱷᱚᱨᱚᱢ, ᱱᱩᱠᱩ ᱯᱮᱱᱮ ᱵᱚᱸᱜᱟ ᱴᱷᱟᱹᱠᱩᱨ ᱟᱡ ᱴᱷᱮᱱᱮ ᱫᱚᱦᱚ ᱠᱮᱫ ᱠᱚᱣᱟ᱾ ᱩᱱᱠᱩ ᱫᱚ ᱟᱡ ᱨᱮᱱ ᱫᱚ ᱵᱚᱭᱦᱟ ᱥᱟᱹᱜᱟᱹᱭ ᱨᱮᱱ ᱠᱟᱱᱟ ᱠᱚ᱾ ᱟᱵᱚ ᱛᱟᱞᱟᱨᱮ ᱡᱟᱦᱟᱸᱭ ᱢᱟᱹᱡᱷᱤ ᱦᱟᱲᱟᱢ ᱢᱮᱱᱟᱭ ᱫᱚ, ᱱᱚᱣᱟ ᱫᱚ ᱡᱚᱢᱥᱤᱢ ᱵᱤᱱᱛᱤ ᱨᱮᱱ ᱦᱟᱹᱱᱤ ᱴᱷᱟᱹᱠᱩᱨᱟᱜ ᱯᱟᱴᱟ ᱠᱟᱱᱟ᱾ ᱚᱱᱟᱛᱮ ᱱᱚᱣᱟ ᱥᱤᱥᱴᱮᱢ ᱫᱚ ᱫᱮᱵᱟᱞᱳᱠ ᱠᱷᱚᱱ ᱦᱮᱡ ᱠᱟᱱᱟ, ᱥᱮᱨᱢᱟᱯᱩᱨᱤ ᱠᱷᱚᱱ ᱦᱮᱡ ᱠᱟᱱᱟ᱾ ᱱᱩᱭ ᱢᱟᱹᱡᱷᱤ ᱦᱟᱲᱟᱢ ᱚᱠᱟᱨᱮ ᱵᱤᱪᱟᱹᱨ ᱛᱟᱵᱚᱱᱟᱭ? ᱢᱟᱹᱡᱷᱤ ᱛᱷᱟᱱ ᱨᱮ ᱵᱤᱪᱟᱹᱨᱟᱭ᱾ ᱢᱟᱹᱡᱷᱤ ᱛᱷᱟᱱ ᱚᱠᱟᱨᱮ ᱢᱮᱱᱟᱜᱼᱟ? ᱢᱟᱹᱡᱷᱤ ᱪᱷᱟᱴᱠᱟ ᱨᱮᱱᱟᱜ ᱥᱟᱢᱟᱝ ᱨᱮ᱾ ᱡᱟᱦᱮᱨ ᱛᱷᱟᱱ ᱫᱚ ᱢᱤᱫ ᱫᱷᱟᱨᱮ ᱨᱮ᱾ ᱡᱟᱦᱮᱨ ᱛᱷᱟᱱ ᱨᱮᱫᱚ ᱡᱟᱦᱮᱨ ᱮᱨᱟᱭ ᱢᱟᱨᱛᱮᱜᱼᱟ, ᱢᱮᱱᱠᱷᱟᱱ ᱢᱟᱹᱡᱷᱤ ᱛᱷᱟᱱ ᱨᱮᱫᱚ ᱢᱟᱨᱟᱝ ᱵᱩᱨᱩᱭ ᱢᱟᱨᱛᱮᱜᱼᱟ᱾ ᱱᱚᱣᱟ ᱠᱟᱱᱟ, ᱦᱟᱱᱟ ᱴᱷᱟᱹᱠᱨᱟᱹᱱᱟᱜ ᱯᱟᱴᱟ ᱠᱟᱱᱟ᱾ ᱴᱷᱟᱹᱠᱩᱨ ᱟᱨ ᱴᱷᱟᱹᱠᱨᱟᱹᱱ ᱫᱚ ᱟᱵᱚ ᱵᱟᱵᱚᱱ ᱫᱮᱵᱟ ᱥᱮᱵᱟ ᱫᱟᱲᱮᱭᱟᱠᱤᱱ ᱛᱮ, ᱴᱷᱟᱹᱠᱨᱟᱹᱱᱟᱜ ᱫᱚ ᱟᱵᱚᱣᱟᱜ ᱫᱚ ᱢᱚᱧᱪᱚᱯᱩᱨᱤ ᱨᱮ ᱵᱚᱸᱜᱟ ᱵᱩᱨᱩ ᱨᱮᱱᱟᱜ ᱛᱷᱟᱱ ᱵᱟᱛᱷᱟᱱ ᱵᱟᱹᱱᱩᱜᱼᱟ᱾ ᱱᱩᱠᱩ ᱫᱚ ᱟᱵᱚ ᱫᱚ ᱵᱚᱭᱦᱟ ᱥᱟᱹᱜᱟᱹᱭ ᱠᱟᱱᱟ ᱠᱚ, ᱥᱤ ᱯᱩᱨᱩᱥ ᱫᱚᱠᱚ ᱵᱟᱝ ᱠᱟᱱᱟ᱾ ᱱᱩᱠᱩ ᱡᱮ ᱵᱚᱭᱦᱟ ᱥᱟᱹᱜᱟᱹᱭ ᱠᱟᱱᱟ ᱠᱚ, ᱱᱚᱣᱟ ᱠᱟᱛᱷᱟ ᱚᱠᱟ ᱨᱮᱵᱚᱱ ᱵᱟᱲᱟᱭ ᱠᱮᱫᱟ? ᱚᱱᱟᱛᱮ ᱴᱷᱟᱹᱠᱩᱨ ᱫᱚ ᱴᱷᱟᱹᱠᱩᱨ ᱡᱤᱣᱤ ᱠᱚ ᱢᱮᱛᱟᱭᱟ᱾ ᱥᱤᱥᱤᱨᱡᱚᱱ ᱨᱟᱹᱲ ᱨᱮ ᱡᱚᱠᱷᱚᱱ ᱢᱚᱧᱪᱚᱯᱩᱨ ᱨᱮ ᱴᱷᱟᱹᱠᱩᱨ ᱮᱥᱠᱟᱨᱮ ᱛᱟᱦᱮᱸ ᱠᱟᱱᱟ ᱟᱨ ᱴᱷᱟᱹᱠᱨᱟᱹᱱ ᱟᱹᱠᱤᱱ ᱠᱤᱱ ᱛᱟᱦᱮᱸ ᱠᱟᱱᱟ, ᱭᱩ ᱟᱨ ᱵᱟᱵᱟ ᱠᱤᱱ ᱛᱟᱦᱮᱸ ᱠᱟᱱᱟ, ᱵᱟᱵᱟ ᱟᱨ ᱜᱚᱜᱚ ᱠᱤᱱ ᱛᱟᱦᱮᱸ ᱠᱟᱱᱟ, ᱮᱱ ᱦᱤᱞᱳᱜ ᱱᱩᱠᱤᱱ ᱴᱷᱟᱹᱠᱩᱨᱮ ᱢᱮᱱ ᱠᱮᱫᱟ, "ᱟᱞᱟᱝ ᱢᱚᱧᱪᱚᱯᱩᱨᱤ ᱨᱮ ᱮᱠᱞᱟ ᱢᱮᱱᱟᱜ ᱞᱮᱱᱟ, ᱫᱮ ᱱᱚᱣᱟ ᱢᱚᱧᱪᱚᱯᱩᱨᱤ ᱟᱹᱪᱩᱨ ᱠᱟᱛᱮ ᱟᱞᱚ ᱢᱟᱹᱱᱢᱤ ᱞᱟᱝ ᱵᱮᱨᱮᱫ ᱡᱚᱝᱟ, ᱟᱨ ᱡᱤᱣᱤ ᱦᱟᱹᱥᱮᱱ ᱫᱮᱵᱟᱞᱳ ᱞᱟᱝ ᱥᱤᱨᱡᱚᱱ ᱡᱚᱝᱟ᱾" ᱛᱟᱦᱞᱮ ᱚᱱᱟ ᱩᱡᱩᱜ ᱠᱟᱹᱴᱩᱵ ᱛᱮ ᱢᱚᱧᱪᱚᱯᱩᱨᱤ ᱦᱩᱨ ᱦᱩᱨᱮ ᱟᱹᱪᱩᱨ ᱠᱮᱫ, ᱟᱨ ᱞᱩᱜᱩᱵᱩᱨᱩ ᱜᱷᱟᱱᱴᱟ ᱵᱟᱲᱮ ᱧᱩᱛᱩᱢᱟᱱ ᱢᱤᱫᱴᱟᱝ ᱰᱷᱚᱸᱰᱚᱨ ᱛᱟᱦᱮᱸ ᱠᱟᱱ, ᱢᱤᱫᱴᱟᱝ ᱥᱤᱥᱤᱨᱡᱚᱱ ᱨᱟᱹᱲᱮ ᱫᱟᱯᱟᱞ ᱫᱚᱦᱚ ᱞᱮᱫ᱾ ᱚᱱᱟ ᱠᱷᱚᱱᱟᱜ ᱡᱚᱛᱚ ᱵᱷᱟᱱᱰᱚ ᱛᱟᱞᱟᱛᱮ ᱵᱚᱸᱜᱟ ᱵᱩᱨᱩ ᱠᱚ ᱞᱟᱲᱟ ᱩᱰᱩᱠ ᱠᱮᱫ ᱠᱚᱣᱟ᱾ ᱱᱩᱠᱩ ᱢᱩᱫᱽᱨᱮᱱ ᱡᱚᱛᱚ ᱠᱷᱚᱱ ᱠᱟᱡᱟᱠ ᱦᱟᱢᱟᱞᱟᱱ ᱡᱟᱦᱟᱸᱭ ᱵᱚᱸᱜᱟ, ᱱᱩᱭ ᱫᱚ ᱞᱤᱴᱟᱹ ᱠᱟᱱᱟᱭ᱾ ᱱᱩᱭ ᱞᱤᱴᱟᱹ ᱨᱮᱱ ᱟᱜ ᱜᱮ ᱛᱟᱭᱚᱢ ᱫᱟᱨᱟᱢ ᱨᱮ ᱟᱵᱚ ᱫᱚ ᱢᱟᱨᱟᱝ ᱵᱩᱨᱩ ᱨᱩᱯ ᱨᱮ ᱢᱮᱱᱟᱭᱟ᱾ ᱞᱤᱴᱟᱹ ᱧᱩᱛᱩᱢ ᱨᱮ ᱟᱵᱚᱣᱟᱜ ᱵᱚᱸᱜᱟ ᱵᱩᱨᱩ ᱵᱟᱹᱱᱩᱜ ᱟᱱ᱾ ᱞᱤᱴᱟᱹ ᱧᱩᱛᱩᱢ ᱫᱚ ᱟᱵᱚᱣᱟᱜ ᱱᱮᱢᱟᱪᱟᱨ ᱢᱮᱱᱟᱜ ᱟᱱ᱾ ᱞᱤᱴᱟᱹ ᱧᱩᱛᱩᱢ ᱛᱮ ᱟᱵᱚᱣᱟᱜ ᱥᱮᱨᱢᱟᱯᱩᱨᱤ ᱨᱮ ᱡᱟ ᱠᱟᱹᱢᱤ ᱦᱚᱨᱟ ᱞᱤᱴᱟᱹᱭ ᱠᱟᱹᱢᱤᱭᱮᱫᱟ, ᱢᱚᱧᱪᱚᱯᱩᱨᱤ ᱨᱮ ᱡᱟᱦᱟᱸᱭ ᱦᱟᱛᱟᱣᱮᱫ ᱫᱚ, ᱱᱚᱣᱟ ᱫᱚ ᱢᱟᱨᱟᱝ ᱵᱩᱨᱩ ᱧᱩᱛᱩᱢ ᱛᱮ᱾ ᱱᱩᱠᱩ ᱥᱮᱨᱢᱟᱯᱩᱨᱤ ᱨᱮ ᱞᱤᱴᱟᱹ, ᱡᱟᱦᱮᱨ ᱵᱩᱰᱷᱤ ᱥᱮ ᱡᱟᱦᱮᱨ ᱮᱨᱟ ᱥᱮ ᱱᱤᱛᱚᱜ ᱟᱵᱚ ᱛᱟᱞᱟᱨᱮ ᱡᱟᱦᱮᱨ ᱟᱭᱳ ᱟᱨ ᱫᱷᱚᱨᱚᱢ, ᱱᱩᱠᱩ ᱯᱮᱱᱮ ᱵᱚᱸᱜᱟ ᱴᱷᱟᱹᱠᱩᱨ ᱟᱡ ᱴᱷᱮᱱᱮ ᱫᱚᱦᱚ ᱠᱮᱫ ᱠᱚᱣᱟ᱾ ᱱᱩᱠᱩ ᱫᱚ ᱟᱡ ᱨᱮᱱ ᱫᱚ ᱵᱚᱭᱦᱟ ᱥᱟᱹᱜᱟᱹᱭ ᱨᱮᱱ ᱠᱟᱱᱟ ᱠᱚ᱾ ᱱᱩᱠᱩ ᱫᱚ ᱟᱠᱚ ᱥᱤ ᱯᱩᱨᱩᱥ ᱫᱚᱠᱚ ᱵᱟᱝ ᱠᱟᱱᱟ᱾ ᱱᱩᱠᱩ ᱯᱮᱱᱮ ᱵᱚᱸᱜᱟ ᱥᱤᱨᱢᱟᱯᱩᱨ ᱨᱮ ᱴᱷᱟᱹᱠᱩᱨᱟᱜ ᱠᱟᱹᱢᱤ ᱪᱮᱫ ᱠᱚ ᱠᱟᱹᱢᱤ ᱠᱤᱥᱱᱤ ᱠᱮᱭᱟ? ᱴᱷᱟᱹᱠᱩᱨ ᱥᱤᱨᱢᱟᱯᱩᱨ ᱨᱮ ᱪᱟᱹᱣᱲᱤᱭᱟᱹ ᱢᱮᱞᱟᱭ ᱵᱮᱱᱟᱣ ᱠᱮᱫᱟ᱾ ᱱᱩᱠᱩ ᱡᱮ ᱦᱩᱨ ᱦᱩᱨ ᱟᱹᱪᱩᱨ ᱠᱟᱛᱮ ᱵᱷᱟᱱᱰᱚ ᱛᱟᱞᱟᱛᱮ ᱥᱟᱱᱟᱢ ᱵᱚᱸᱜᱟ ᱵᱩᱨᱩᱭ ᱩᱰᱩᱠ ᱠᱮᱫ ᱠᱚᱫᱚ, ᱱᱩᱠᱩ ᱥᱤᱨᱢᱟᱯᱩᱨ ᱨᱮ ᱰᱤ ᱵᱟᱲᱜᱮᱭᱟᱫ ᱠᱚᱣᱟᱭ᱾ ᱱᱩᱠᱩ ᱛᱟᱞᱟᱨᱮ ᱮᱱᱦᱤᱞᱳᱜ ᱴᱷᱟᱹᱠᱩᱨ ᱜᱮ ᱢᱟᱹᱡᱷᱤ ᱦᱟᱲᱟᱢ ᱮᱱᱟᱭ᱾ ᱞᱤᱴᱟᱹ ᱫᱚ ᱫᱮᱵᱟᱞᱳ ᱟᱨ ᱟᱡ ᱛᱟᱞᱟᱨᱮ ᱱᱚᱣᱟ ᱠᱟᱛᱷᱟ ᱤᱫᱤ ᱟᱹᱜᱩ ᱨᱮ ᱱᱩᱭ ᱫᱚ ᱜᱚᱰᱮᱛ ᱠᱮᱫᱮᱭᱟᱭ᱾ ᱚᱱᱟᱛᱮ ᱴᱷᱟᱹᱠᱩᱨ ᱫᱚ ᱞᱤᱴᱟᱹ ᱫᱚ ᱞᱤᱴᱟᱹ ᱜᱚᱰᱮᱛ ᱮ ᱢᱮᱛᱟᱭ ᱠᱮᱭᱟ᱾ ᱛᱟᱦᱞᱮ ᱩᱱᱤᱭᱟᱜ ᱡᱟᱦᱟᱸ ᱪᱟᱹᱣᱲᱤᱭᱟᱹ ᱢᱮᱞᱟ ᱨᱮ ᱮᱱᱦᱤᱞᱳᱜ ᱟᱪᱟᱨ ᱠᱮᱭᱟᱭ, ᱵᱤᱪᱟᱹᱨ ᱠᱮᱭᱟᱭ ᱴᱷᱟᱹᱠᱩᱨ, ᱢᱟᱹᱡᱷᱤ ᱦᱟᱲᱟᱢ ᱨᱩᱯ ᱨᱮ ᱥᱟᱱᱟᱢ ᱫᱮᱵᱟᱞᱳ ᱠᱚ ᱞᱤᱴᱟᱹᱭ ᱦᱚᱦᱚ ᱡᱟᱣᱨᱟ ᱠᱚᱣᱟ᱾ ᱛᱟᱭᱚᱢ ᱫᱟᱨᱟᱢ ᱨᱮ ᱡᱚᱠᱷᱚᱱ ᱢᱟᱹᱱᱢᱤ ᱴᱷᱮᱱ ᱱᱚᱣᱟ ᱥᱮ ᱥᱮᱨᱢᱟᱯᱩᱨᱤ ᱨᱮᱱᱟᱜ ᱪᱟᱹᱣᱲᱤᱭᱟᱹ ᱢᱮᱞᱟ ᱪᱟᱞᱮᱱ ᱫᱚ, ᱩᱱᱨᱮ ᱡᱟᱦᱟᱸ ᱟᱹᱛᱩ ᱛᱟᱞᱟᱨᱮ ᱡᱟᱦᱟᱸᱭ ᱢᱟᱹᱡᱷᱤ ᱦᱟᱲᱟᱢᱮᱱ ᱫᱚᱭ, ᱱᱩᱭ ᱢᱟᱹᱡᱷᱤ ᱦᱟᱲᱟᱢ ᱜᱮ ᱴᱷᱟᱹᱠᱩᱨᱟᱜ ᱯᱟᱴᱟ ᱠᱟᱱᱟ᱾ ᱟᱵᱚ ᱛᱟᱞᱟᱨᱮ ᱡᱟᱦᱟᱸᱭ ᱢᱟᱹᱡᱷᱤ ᱦᱟᱲᱟᱢ ᱢᱮᱱᱟᱭ ᱫᱚ, ᱱᱚᱣᱟ ᱫᱚ ᱡᱚᱢᱥᱤᱢ ᱵᱤᱱᱛᱤ ᱨᱮ ᱱᱟᱹᱭ ᱴᱷᱟᱹᱠᱩᱨᱟᱜ ᱯᱟᱴᱟ ᱠᱟᱱᱟ᱾ ᱚᱱᱟᱛᱮ ᱱᱚᱣᱟ ᱥᱤᱥᱴᱮᱢ ᱫᱚ ᱫᱮᱵᱟᱞᱳᱠ ᱠᱷᱚᱱ ᱦᱮᱡ ᱠᱟᱱᱟ, ᱥᱮᱨᱢᱟᱯᱩᱨᱤ ᱠᱷᱚᱱ ᱦᱮᱡ ᱠᱟᱱᱟ᱾ ᱱᱩᱭ ᱢᱟᱹᱡᱷᱤ ᱦᱟᱲᱟᱢ ᱚᱠᱟᱨᱮ ᱵᱤᱪᱟᱹᱨ ᱛᱟᱵᱚᱱᱟᱭ? ᱢᱟᱹᱡᱷᱤ ᱛᱷᱟᱱ ᱨᱮ ᱵᱤᱪᱟᱹᱨᱟᱭ᱾ ᱢᱟᱹᱡᱷᱤ ᱛᱷᱟᱱ ᱚᱠᱟᱨᱮ ᱢᱮᱱᱟᱜᱼᱟ? ᱢᱟᱹᱡᱷᱤ ᱪᱷᱟᱴᱠᱟ ᱨᱮᱱᱟᱜ ᱥᱟᱢᱟᱝ ᱨᱮ᱾ ᱡᱟᱦᱮᱨ ᱛᱷᱟᱱ ᱫᱚ ᱢᱤᱫ ᱫᱷᱟᱨᱮ ᱨᱮ᱾ ᱡᱟᱦᱮᱨ ᱛᱷᱟᱱ ᱨᱮᱫᱚ ᱡᱟᱦᱮᱨ ᱮᱨᱟᱭ ᱢᱟᱨᱛᱮᱜᱼᱟ, ᱢᱮᱱᱠᱷᱟᱱ ᱢᱟᱹᱡᱷᱤ ᱛᱷᱟᱱ ᱨᱮᱫᱚ ᱢᱟᱨᱟᱝ ᱵᱩᱨᱩᱭ ᱢᱟᱨᱛᱮᱜᱼᱟ᱾ ᱱᱚᱣᱟ ᱜᱮ ᱴᱷᱟᱹᱠᱨᱩᱣᱟᱜ ᱯᱟᱴᱟ ᱠᱟᱱᱟ, ᱦᱟᱱᱟ ᱴᱷᱟᱹᱠᱨᱟᱹᱱᱟᱜ ᱯᱟᱴᱟ ᱠᱟᱱᱟ᱾ ᱴᱷᱟᱹᱠᱩᱨ ᱟᱨ ᱴᱷᱟᱹᱠᱨᱟᱹᱱ ᱫᱚ ᱟᱵᱚ ᱵᱟᱵᱚᱱ ᱫᱮᱵᱟ ᱥᱮᱵᱟ ᱫᱟᱲᱮᱭᱟᱠᱤᱱ ᱛᱮ, ᱴᱷᱟᱹᱠᱩᱨ ᱴᱷᱟᱹᱠᱨᱟᱹᱱᱟᱜ ᱫᱚ ᱟᱵᱚᱣᱟᱜ ᱫᱚ ᱵᱚᱧᱪᱚᱯᱩᱨᱤ ᱨᱮ ᱵᱚᱸᱜᱟ ᱵᱩᱨᱩ ᱨᱮᱱᱟᱜ ᱛᱷᱟᱱ ᱵᱟᱛᱷᱟᱱ ᱵᱟᱹᱱᱩᱜᱼᱟᱱ᱾ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱥᱟᱱᱟᱢ ᱦᱚᱲᱟᱜ ᱠᱟᱹᱢᱤ ᱦᱚᱨᱟ ᱧᱩᱛᱩᱢ ᱛᱮ ᱴᱷᱟᱹᱠᱩᱨ ᱟᱨ ᱴᱷᱟᱹᱠᱨᱟᱹᱱ ᱵᱚᱱ ᱫᱮᱵᱟ ᱥᱮᱵᱟ ᱠᱤᱱᱟ᱾ ᱛᱟᱦᱞᱮ ᱥᱮᱨᱢᱟᱯᱩᱨᱤ ᱨᱮ ᱴᱷᱟᱹᱠᱩᱨ ᱟᱨ ᱴᱷᱟᱹᱠᱨᱟᱹᱱᱟᱜ ᱵᱟᱠᱷᱳᱞ ᱨᱮ ᱞᱤᱴᱟᱹ ᱛᱮ, ᱟᱡ ᱫᱟᱹᱭ ᱛᱮ ᱟᱨ ᱵᱚᱠᱚᱛ ᱛᱮ, ᱫᱷᱚᱨᱚᱢ ᱛᱮ ᱯᱮᱱᱮ ᱦᱚᱲ ᱥᱮᱨᱢᱟᱯᱩᱨᱤ ᱨᱮ ᱴᱷᱟᱹᱠᱩᱨᱟᱜ ᱵᱟᱠᱷᱳᱞ ᱨᱮ ᱠᱟᱹᱢᱤ ᱠᱟᱹᱥᱱᱤ ᱨᱮ ᱞᱟᱜᱚᱛ ᱮᱱᱟ ᱠᱚ᱾ ᱱᱩᱠᱩ ᱫᱚ ᱟᱵᱚ ᱫᱚ ᱵᱚᱭᱦᱟ ᱥᱟᱹᱜᱟᱹᱭ ᱠᱟᱱᱟ ᱠᱚ, ᱥᱤ ᱯᱩᱨᱩᱥ ᱫᱚᱠᱚ ᱵᱟᱝ ᱠᱟᱱᱟ᱾ ᱱᱩᱠᱩ ᱡᱮ ᱵᱚᱭᱦᱟ ᱥᱟᱹᱜᱟᱹᱭ ᱠᱟᱱᱟ ᱠᱚ, ᱱᱚᱣᱟ ᱠᱟᱛᱷᱟ ᱚᱠᱟ ᱨᱮᱵᱚᱱ ᱵᱟᱲᱟᱭ ᱠᱮᱫᱟ? ᱟᱵᱚᱣᱟᱜ ᱵᱟᱦᱟ ᱥᱮᱨᱮᱧ ᱵᱚᱱ ᱧᱮᱞ ᱞᱮᱠᱷᱟᱱ ᱫᱚ, ᱵᱟᱦᱟ ᱥᱮᱨᱮᱧ, ᱵᱚᱸᱜᱟ ᱰᱟᱦᱟᱨ ᱥᱮᱨᱮᱧ, ᱵᱚᱸᱜᱟ ᱦᱩᱢᱴᱤ ᱥᱮᱨᱮᱧ, ᱱᱚᱣᱟ ᱥᱮᱨᱮᱧ ᱠᱚᱫᱚ ᱟᱵᱚ ᱢᱟᱹᱱᱢᱤᱭᱟᱜ ᱛᱮᱭᱟᱨ ᱫᱚ ᱵᱟᱝ ᱠᱟᱱᱟ᱾ ᱵᱚᱸᱜᱟ ᱦᱤᱸᱥ ᱨᱮ ᱡᱚᱠᱷᱚᱱ ᱢᱟᱹᱱᱢᱤ ᱠᱚ ᱛᱟᱦᱮᱸ ᱠᱟᱱᱟ, ᱞᱤᱴᱟᱹ ᱱᱚᱣᱟ ᱠᱟᱛᱷᱟᱭ ᱥᱮᱬᱟᱫ ᱵᱚᱱ ᱛᱟᱦᱮᱸᱱ᱾ ᱛᱟᱦᱞᱮ ᱱᱩᱠᱩ ᱡᱮ ᱟᱵᱚ ᱵᱚᱱ ᱡᱮ ᱩᱢᱩᱜ ᱟᱵᱚᱱ, ᱵᱟᱦᱟ ᱦᱤᱞᱳᱜ ᱵᱟᱦᱟᱜ ᱟᱵᱚᱱ, ᱩᱢ ᱦᱤᱞᱳᱜ ᱵᱚᱱ ᱧᱤᱫᱟᱹ ᱛᱟᱨᱟᱥᱤᱧ ᱠᱷᱚᱱᱟᱜ ᱵᱮᱲᱟ ᱰᱩᱵᱩᱡ ᱛᱟᱭᱚᱢ ᱵᱚᱸᱜᱟ ᱵᱩᱨᱩ ᱵᱚᱱ ᱦᱟᱠᱨᱟᱣ ᱰᱟᱠᱨᱟᱣ ᱠᱚᱣᱟ᱾ ᱟᱵᱚ ᱮᱥᱠᱟᱨ ᱫᱚ ᱵᱟᱵᱚᱱ ᱩᱢᱩᱜᱼᱟ, ᱟᱵᱚ ᱢᱟ ᱥᱤᱧ ᱵᱮᱲᱟ ᱵᱚᱱ ᱩᱢᱮᱱ ᱜᱮ᱾ ᱮᱱ ᱦᱤᱞᱳᱜ ᱩᱢ ᱢᱟᱦᱟ ᱦᱤᱞᱳᱜ ᱥᱤᱸᱜᱟᱹᱲ ᱵᱮᱲᱟ ᱟᱵᱚ ᱥᱟᱱᱟᱢ ᱵᱚᱸᱜᱟ ᱵᱩᱨᱩ ᱚᱬᱦᱮ ᱛᱟᱞᱟᱛᱮ, ᱥᱮᱨᱮᱧ ᱛᱟᱞᱟᱛᱮ ᱵᱚᱸᱜᱟ ᱵᱩᱨᱩ ᱵᱚᱱ ᱩᱢ ᱠᱚᱣᱟ᱾ ᱱᱚᱣᱟ ᱩᱢ ᱨᱮ ᱱᱚᱣᱟ ᱵᱚᱭᱦᱟ ᱥᱟᱹᱜᱟᱹᱭ ᱨᱮᱱᱟᱜ ᱡᱟᱦᱟᱸ ᱨᱚᱯᱚᱲ ᱠᱟᱱᱟ, ᱚᱱᱟᱜᱮ ᱵᱟᱦᱟ ᱥᱮᱨᱮᱧ᱾ ᱚᱱᱟ ᱵᱚᱱ ᱟᱸᱡᱚᱢ ᱞᱮᱜᱮ, ᱛᱟᱨᱯᱚᱨᱮ ᱢᱤᱫ ᱵᱟᱨ ᱠᱟᱛᱷᱟ ᱵᱚᱱ ᱞᱟᱹᱭᱮᱜᱼᱟ᱾ ᱢᱟᱹᱡᱷᱤ ᱨᱮᱱᱟᱜ ᱛᱚᱛᱛᱷᱚ ᱪᱮᱫ ᱠᱟᱱᱟ, ᱞᱟᱹᱭ ᱤᱫᱤᱭᱟᱵᱚᱱ᱾ ᱩᱢᱟᱞᱟᱝ ᱦᱚᱸ ᱡᱤᱧ ᱱᱟᱲᱠᱟᱱᱟᱞᱟᱝ ᱦᱚᱸ ᱡᱤᱧ ᱟᱹᱜᱩᱭᱟᱞᱟᱝ ᱦᱚᱸ ᱡᱤᱧ ᱱᱚᱛᱮ ᱜᱚᱲᱟᱥᱚ᱾ ᱟᱹᱜᱩᱭᱟᱞᱟᱝ ᱚᱱᱟ ᱡᱤᱧ ᱱᱚᱛᱮ ᱜᱚᱲᱟᱥᱚ᱾ ᱪᱮᱛᱮ ᱛᱮᱫᱚ ᱨᱟᱹᱡᱤ ᱢᱟᱞᱟᱝ ᱱᱟᱡᱤᱧ, ᱪᱮᱛᱮ ᱛᱮᱫᱚ ᱱᱟᱡᱤ ᱱᱟᱲᱠᱟ ᱦᱚᱥᱚᱨᱟᱞᱟ᱾ ᱪᱮᱛᱮ ᱛᱮᱫᱚ ᱱᱟᱡᱤ ᱱᱟᱲᱠᱟ ᱦᱚᱥᱚᱨᱟᱞᱟ᱾ ᱛᱚᱣᱟ ᱛᱮᱫᱚ ᱱᱟᱡᱤᱱᱚ ᱢᱟᱞᱟᱝ ᱱᱟᱡᱤᱱ, ᱫᱟᱦᱮ ᱛᱮᱫᱚ ᱱᱟᱡᱤ ᱱᱟᱲᱠᱟ ᱦᱚᱥᱚᱨᱟᱞᱟ᱾ ᱫᱟᱦᱮ ᱛᱮᱫᱚ ᱱᱟᱡᱤ ᱱᱟᱲᱠᱟ ᱦᱚᱥᱚᱨᱟᱞᱟ᱾ ᱛᱚᱠᱟ ᱨᱮᱫᱚ ᱱᱟᱡᱤᱱᱚ ᱢᱟᱞᱟᱝ ᱱᱟᱡᱤᱱ, ᱛᱚᱠᱟ ᱨᱮᱫᱚ ᱱᱟᱡᱤ ᱱᱟᱲᱠᱟ ᱦᱚᱥᱚᱨᱟᱞᱟ᱾ ᱛᱚᱠᱟ ᱨᱮᱫᱚ ᱱᱟᱡᱤ ᱱᱟᱲᱠᱟ ᱦᱚᱥᱚᱨᱟᱞᱟ᱾ ᱥᱚᱥᱚ ᱜᱷᱟᱴᱮ ᱨᱮ ᱱᱟᱡᱤᱱᱚ ᱢᱟᱞᱟᱝ ᱱᱟᱡᱤᱱ, ᱢᱮᱨᱟᱞᱮ ᱜᱷᱟᱴᱮ ᱨᱮ ᱱᱟᱡᱤ ᱱᱟᱲᱠᱟ ᱦᱚᱥᱚᱨᱟᱞᱟ᱾ ᱢᱮᱨᱟᱞᱮ ᱜᱷᱟᱴᱮ ᱨᱮ ᱱᱟᱡᱤ ᱱᱟᱲᱠᱟ ᱦᱚᱥᱚᱨᱟᱞᱟ᱾ ᱜᱷᱟᱥᱟᱣᱟᱞᱟ ᱱᱟᱡᱤ ᱥᱤᱞᱤ ᱥᱟᱠᱚᱢ ᱱᱟᱡᱤ, ᱢᱟᱡᱟᱣᱟᱞᱟ ᱱᱟᱡᱤ ᱵᱷᱟᱠᱲᱮ ᱢᱩᱫᱟ᱾ ᱢᱟᱡᱟᱣᱟᱞᱟ ᱱᱟᱡᱤ ᱵᱷᱟᱠᱲᱮ ᱢᱩᱫᱟ᱾ ᱢᱟᱡᱟᱣᱟᱞᱟ ᱱᱟᱡᱤ ᱵᱷᱟᱠᱲᱮ ᱢᱩᱫᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱚᱨᱟ ᱟᱵᱚᱣᱟᱜ ᱵᱟᱦᱟ ᱥᱮᱨᱮᱧ, ᱩᱢ ᱨᱮᱱᱟᱜ ᱥᱮᱨᱮᱧ᱾ ᱢᱟᱨᱟᱝ ᱵᱩᱨᱩ ᱟᱹᱡᱤᱛ ᱛᱮᱫ ᱮ ᱢᱮᱛᱟᱭ ᱠᱟᱱᱟ᱾